ᱩᱛᱩᱭᱮᱫᱟ, ᱡᱩᱛᱟᱧ ᱡᱚᱢᱟ ᱡᱤᱞ, ᱚᱲᱟᱜ ᱨᱮᱠᱚ ᱩᱛᱩᱭᱮᱫᱟ, ᱡᱩᱛᱟᱧ ᱡᱚᱢᱟ ᱡᱤᱞ᱾ ᱛᱤᱦᱤᱧ ᱫᱩᱧ ᱨᱳᱥᱴ ᱛᱟᱵᱚᱱᱟ ᱫᱤᱱᱮᱥ ᱵᱟᱹᱵᱩᱣᱟᱜ ᱨᱤᱞ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱛᱮᱦᱮᱧ ᱫᱚ ᱟᱵᱟᱨᱚ ᱫᱤᱱᱮᱥ ᱴᱩᱰᱩᱣᱟᱜ ᱨᱤᱞᱥ ᱤᱧ ᱟᱹᱜᱩ ᱟᱠᱟᱫ ᱛᱟᱵᱚᱱᱟ᱾ ᱯᱨᱚᱛᱷᱚᱢ ᱨᱮ ᱫᱚᱢᱮᱧ ᱨᱳᱥᱴ ᱠᱮᱫᱮ ᱛᱟᱦᱮᱱᱟ, ᱚᱱᱟ ᱨᱮᱦᱚᱸ ᱵᱷᱟᱹᱞᱤ ᱵᱷᱤᱭᱩᱥ ᱦᱮᱡ ᱠᱟᱱᱟ᱾ ᱛᱚ ᱟᱨᱚᱧ ᱢᱮᱱᱫᱟ ᱡᱮ ᱟᱨ ᱢᱤᱫ ᱪᱚᱴᱤᱧ ᱨᱳᱥᱴ ᱞᱟᱭ ᱜᱮ᱾ ᱵᱟᱝ, ᱢᱟᱱᱮ ᱯᱨᱚᱛᱷᱚᱢ ᱚᱱᱟ ᱨᱳᱥᱴ ᱠᱟᱛᱮ ᱵᱷᱟᱹᱞᱤ ᱵᱷᱟᱹᱞᱤ ᱵᱷᱤᱰᱤᱭᱳᱭ ᱠᱚᱨᱟᱣᱮᱫ ᱛᱟᱦᱮᱱᱟ, ᱛᱟᱦᱞᱮ ᱢᱮᱱᱫᱟ ᱵᱟᱦ, ᱥᱩᱫᱷᱨᱟᱹᱣ ᱱᱟᱭ ᱡᱟᱹᱱᱤᱡ᱾ ᱠᱤᱱᱛᱩ ᱵᱟ, ᱳ ᱵᱟᱵᱟ, ᱱᱤᱛᱚᱜ ᱢᱟ ᱟᱨᱚᱧ ᱧᱮᱞᱮ ᱠᱟᱱ ᱚᱱᱠᱟᱱᱟᱜ ᱜᱮ ᱵᱷᱤᱰᱤᱭᱳᱢ ᱡᱩᱛ ᱛᱮ᱾ ᱛᱚ ᱚᱱᱟ ᱞᱟᱹᱜᱤᱫ ᱟᱨᱚ ᱢᱤᱫ ᱪᱷᱚᱴᱤᱧ ᱦᱮᱡ ᱟᱠᱟᱱᱟ ᱩᱱᱤ ᱨᱳᱥᱴ ᱟᱨ ᱩᱱᱤᱭᱟᱜ ᱚᱠᱟᱛ ᱩᱫᱩᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱥᱩᱨᱩ ᱞᱮᱜᱮ᱾ ᱳᱠᱮ᱾ ᱛᱚ ᱯᱨᱚᱛᱷᱚᱢ ᱫᱚ ᱚᱱᱠᱟᱱᱟᱜ ᱨᱤᱞᱥ ᱮ ᱡᱩᱛᱮᱫ ᱛᱟᱦᱮᱱᱟ᱾ ᱱᱚᱝᱠᱟᱱᱟᱜ ᱨᱤᱞᱥ ᱮ ᱡᱩᱛᱮᱫ ᱛᱮ ᱟᱭᱢᱟ ᱦᱚᱲ ᱠᱚ ᱨᱳᱥᱴ ᱞᱮᱫᱮᱭᱟ, ᱟᱨ ᱚᱱᱟ ᱧᱮᱞᱛᱮ ᱤᱧ ᱦᱚᱸ ᱢᱤᱫ ᱪᱷᱚᱴᱤᱧ ᱨᱳᱥᱴ ᱞᱮᱫᱮᱭᱟ᱾ ᱛᱟᱨᱯᱚᱨᱮ ᱫᱚ ᱵᱷᱟᱹᱞᱤ ᱵᱷᱟᱹᱞᱤ ᱵᱷᱤᱰᱤᱭᱳᱭ ᱡᱩᱛᱮᱫ ᱛᱟᱦᱮᱱᱟ᱾ ᱤᱧ ᱫᱚ ᱛᱟᱦᱞᱮ ᱢᱚᱱᱮᱭᱮᱫ ᱛᱟᱦᱮᱱᱟ ᱡᱮ ᱱᱩᱭ ᱫᱚ ᱛᱟᱦᱞᱮ ᱥᱩᱫᱷᱨᱟᱹᱣ ᱮᱱᱟ, ᱟᱫᱚ ᱱᱚᱝᱠᱟᱱᱟᱜ ᱵᱷᱤᱰᱤᱭᱳ ᱫᱚ ᱵᱟᱭ ᱡᱩᱛᱟ᱾ ᱢᱚᱡᱽ ᱜᱮ ᱠᱚᱲᱟ ᱠᱚᱣᱟᱜ ᱰᱨᱮᱥ ᱦᱚᱨᱚᱜ ᱠᱟᱛᱮ, ᱯᱟᱹᱧᱪᱤ ᱫᱷᱩᱛᱤ ᱦᱚᱨᱚᱜ ᱠᱟᱛᱮ ᱢᱚᱡᱽ ᱜᱮ ᱮᱱᱮᱡ ᱠᱟᱱ ᱛᱟᱦᱮᱱᱟ, ᱨᱤᱞᱥ ᱮ ᱡᱩᱛᱮᱫ ᱛᱟᱦᱮᱱᱟ᱾ ᱡᱚᱛᱚ ᱜᱮ ᱵᱷᱟᱹᱞᱤ ᱪᱟᱞᱟᱜ ᱠᱟᱱ ᱛᱟᱦᱮᱱᱟ, ᱠᱤᱱᱛᱩ ᱟᱨᱚ ᱪᱤᱞᱤ ᱪᱚ ᱰᱷᱮᱠᱮ ᱨᱮᱠᱚ ᱛᱩᱞ ᱠᱮᱫᱮ, ᱟᱨᱚ ᱱᱚᱜᱼᱚᱝᱠᱟᱱᱟᱜ ᱨᱤᱞᱥ ᱡᱩᱛᱮᱢ ᱫᱷᱩᱨᱟᱹᱣ ᱟᱠᱟᱱ᱾ ᱢᱟᱱᱮ ᱪᱮᱫ ᱮᱢ ᱢᱮᱱᱟ, ᱤᱧ ᱫᱚᱧ ᱢᱮᱱᱫᱟ ᱡᱟᱹᱱᱤᱡ ᱥᱩᱫᱷᱨᱟᱹᱣ ᱮᱱᱟᱭ, ᱚᱱᱟ ᱞᱟᱹᱜᱤᱫ ᱠᱚᱭᱮᱠ ᱫᱤᱱ ᱵᱟᱹᱧ ᱨᱳᱥᱴ ᱵᱟᱲᱟᱭ ᱠᱟᱱ ᱛᱟᱦᱮᱱᱟ᱾ ᱠᱤᱱᱛᱩ ᱱᱚᱣᱟ ᱵᱷᱤᱰᱤᱭᱳ ᱧᱮᱞ ᱠᱟᱛᱮ ᱟᱨᱚ ᱵᱟᱹᱧ ᱛᱟᱦᱮᱸ ᱫᱟᱲᱮᱭᱟᱫᱟ, ᱟᱨ ᱚᱱᱟ ᱞᱟᱹᱜᱤᱫ ᱨᱳᱥᱴ ᱤᱧ ᱦᱮᱡ ᱟᱠᱟᱱᱟ᱾ ᱢᱟᱱᱮ ᱱᱩᱭᱟᱜ ᱰᱷᱮᱠᱮ ᱨᱮᱫᱚ ᱜᱷᱩᱨ ᱜᱷᱩᱨᱤ ᱦᱮᱱᱟᱜ ᱛᱟᱭᱟ, ᱚᱱᱟ ᱞᱟᱹᱜᱤᱫ ᱛᱮ ᱟᱨᱚᱭ ᱦᱮᱡ ᱟᱠᱟᱱᱟ ᱱᱚᱝᱠᱟᱱᱟᱜ ᱵᱷᱤᱰᱤᱭᱳ ᱠᱚᱨᱟᱣ᱾ কি মানুষ রে বাবা, ছি! ᱩᱱᱟᱹᱜ ᱞᱮ ᱨᱳᱥᱴ ᱠᱮᱫᱮᱭᱟ, ᱢᱮᱱᱫᱟᱞᱮ ᱡᱟᱹᱱᱤᱡ ᱛᱟᱦᱞᱮ ᱞᱟᱡᱟᱣ ᱥᱚᱨᱚᱢ ᱦᱮᱱᱟᱜ ᱛᱟᱭ ᱜᱮ ᱵᱟᱧᱪᱟᱣ, ᱚᱱᱟ ᱞᱟᱹᱜᱤᱫ ᱱᱚᱝᱠᱟᱱᱟᱜ ᱵᱷᱤᱰᱤᱭᱳ ᱢᱚᱡᱽ ᱢᱚᱡᱽ ᱮ ᱠᱚᱨᱟᱣ ᱮᱫᱟ᱾ ᱳ ᱵᱟᱵᱟ, ᱱᱤᱛᱚᱜ ᱢᱟ ᱟᱨᱚᱧ ᱧᱮᱞᱮ ᱠᱟᱱ, ᱱᱩᱭ ᱢᱟ ᱟᱨᱚ ᱞᱟᱡᱟᱣ ᱥᱚᱨᱚᱢ ᱮᱠᱫᱚᱢ ᱟᱹᱠᱷᱨᱤᱧ ᱪᱟᱵᱟᱣ ᱠᱟᱫᱟ, ᱚᱱᱟ ᱞᱟᱹᱜᱤᱫ ᱛᱮ ᱚᱱᱠᱟᱱᱟᱜ ᱵᱷᱤᱰᱤᱭᱳ ᱟᱨᱚᱭ ᱠᱚᱨᱟᱣ ᱮᱫᱟ᱾ বলেন কি? ᱱᱤᱛᱚᱜ ᱢᱟ ᱟᱨᱚ ᱪᱮᱫ ᱮᱢ ᱢᱮᱱᱟ, ᱟᱵᱚᱨᱮᱱ ᱯᱟᱱᱩ ᱥᱴᱟᱨ, ᱯᱩᱨᱟᱹ ᱯᱷᱮᱵᱟᱨᱤᱴ ᱯᱟᱱᱩ ᱥᱴᱟᱨ ᱡᱚᱱᱤ ᱫᱟᱫᱟ ᱥᱚᱸᱜᱮ ᱫᱮᱯᱮᱲ ᱥᱟᱱᱟᱭᱮ ᱠᱟᱱᱟ᱾ What? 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 ᱦᱮᱸ, ᱵᱟᱯᱮ ᱵᱤᱥᱣᱟᱹᱥᱚᱜ ᱠᱟᱱᱟ, ᱱᱚᱣᱟ ᱜᱮ ᱥᱚᱛᱛᱤ᱾ ᱱᱚᱜᱼᱚᱭ ᱛᱟᱦᱞᱮ ᱚᱱᱟ ᱨᱮᱭᱟᱜ ᱰᱮᱢᱳ ᱵᱷᱤᱰᱤᱭᱳ ᱧᱮᱞ ᱯᱮ᱾ ᱳᱭ ᱡᱚᱱᱤ ᱥᱤᱱ, ᱦᱤᱡᱩᱜ ᱢᱮᱥᱮ, ᱤᱧ ᱥᱚᱸᱜᱮ ᱜᱤᱛᱤᱡᱚᱜ ᱢᱮ ᱛᱮᱦᱮᱧ ᱛᱮ, ᱞᱟᱡ ᱠᱟᱹᱧ ᱢᱮ ᱥᱩᱫᱷᱩ, ᱯᱞᱤᱡ᱾ ᱢᱟᱱᱮ ᱮᱵᱟᱨ ᱯᱮ ᱵᱤᱥᱥᱟᱹᱥ ᱮᱱᱟ ᱛᱚ ᱱᱚᱣᱟ ᱵᱷᱤᱰᱤᱭᱳ ᱧᱮᱞ ᱠᱟᱛᱮ? ᱢᱟᱱᱮ ᱱᱚᱣᱟ ᱥᱚᱯᱱᱚ ᱫᱚ ᱠᱩᱲᱤ ᱜᱤᱫᱽᱨᱟᱹᱣᱟᱜ ᱛᱟᱦᱮᱱᱟ, ᱱᱩᱭ ᱫᱚ ᱠᱚᱲᱟ ᱜᱤᱫᱽᱨᱟᱹ ᱦᱩᱭ ᱩᱱᱤ ᱥᱚᱸᱜᱮ ᱫᱮᱯᱮᱲ ᱥᱟᱱᱟᱭᱮ ᱠᱟᱱᱟ᱾ ᱢᱟᱥᱮ ᱪᱮᱫ ᱮᱢ ᱢᱮᱱᱟ? ᱞᱚᱡᱡᱟ ᱞᱟᱜᱟ ᱫᱚᱨᱠᱟᱨ᱾ ᱠᱚᱲᱟ ᱵᱷᱮᱥ ᱛᱮ ᱠᱩᱲᱤ ᱠᱟᱱ ᱪᱚᱭ, ᱵᱷᱤᱛᱤᱨ ᱨᱮᱫᱚ ᱯᱟᱥᱮᱡ ᱪᱩᱪᱩᱡ ᱦᱮᱱᱟᱜ ᱛᱟᱭ, ᱚᱱᱟ ᱞᱟᱹᱜᱤᱫ ᱜᱮᱛᱚ ᱡᱚᱱᱤ ᱥᱤᱱ ᱥᱚᱸᱜᱮ ᱫᱚ ᱫᱮᱫᱮᱲ ᱥᱟᱱᱟᱭᱮ ᱠᱟᱱᱟ᱾ ᱡᱚᱱᱤ ᱥᱤᱱ ᱫᱚ ᱠᱚᱲᱟ ᱦᱚᱲ ᱫᱚ ᱛᱷᱚᱲᱮ ᱫᱮᱲ ᱠᱚᱣᱟ, ᱩᱱᱤ ᱫᱚ ᱟᱭᱩ ᱦᱚᱲᱮ ᱫᱮᱲ ᱠᱚᱣᱟ, ᱯᱟᱥᱮᱡ ᱱᱩᱭ ᱦᱚᱸ ᱟᱭᱩ ᱦᱚᱲ ᱠᱟᱱ ᱜᱮᱭᱟ᱾ বলেন কি? ᱟᱨ ᱠᱚᱲᱟ ᱠᱟᱱ ᱠᱷᱟᱡ ᱫᱚ ᱱᱚᱣᱟ ᱥᱚᱯᱱᱚ ᱫᱚ ᱵᱟᱹᱜᱤ ᱢᱮ, ᱡᱚᱱᱤ ᱥᱤᱱ ᱟᱢᱮ ᱫᱮᱲ ᱢᱮᱭᱟ᱾ ᱡᱚᱱᱤ ᱥᱤᱱ ᱫᱚ ᱥᱩᱫᱷᱩ ᱪᱩᱪᱩᱡ ᱜᱮ ᱫᱮᱲᱟ, ᱰᱮᱠᱮ ᱫᱚ ᱵᱟᱭ ᱫᱮᱲᱟ, ᱵᱩᱡᱽ ᱠᱮᱫᱟᱢ ᱛᱚ? ᱟᱢ ᱴᱷᱮᱡ ᱫᱚ ᱰᱮᱠᱮ ᱜᱮ ᱦᱮᱱᱟᱜ, ᱪᱩᱪᱩᱡ ᱫᱚ ᱵᱟᱹᱱᱩᱜᱼᱟ᱾ ᱛᱚ ᱟᱢ ᱫᱚ ᱰᱮᱠᱮ ᱡᱩᱫᱤ ᱫᱮᱲ ᱛᱟᱢ ᱠᱷᱟᱡ ᱫᱚ ᱩᱱᱤ ᱫᱚ ᱯᱷᱩᱨᱛᱤ ᱫᱚ ᱚᱠᱟᱨᱮ ᱟᱹᱭᱠᱟᱹᱣ? ᱩᱱᱤ ᱫᱚ ᱪᱩᱪᱩᱡ ᱤᱭᱟᱹ ᱠᱟᱱᱟ, ᱪᱩᱪᱩᱡ ᱯᱟᱹᱴᱤ ᱠᱟᱱᱟ, ᱰᱮᱠᱮ ᱫᱮᱲ ᱯᱟᱹᱴᱤ ᱫᱚ ᱵᱟᱝ᱾ ᱴᱷᱤᱠ ᱵᱚᱞᱮᱪᱷᱚ᱾ ᱜᱟᱭᱤᱥ, ᱡᱚᱱᱤ ᱥᱤᱱ ᱞᱟᱡ ᱠᱟᱫᱤᱧᱟᱭ, ᱧᱮᱞᱮᱫ ᱠᱟᱱᱟ ᱯᱮ, ᱟᱹᱰᱤ ᱦᱮᱸ? ᱫᱮᱲ ᱯᱨᱮᱜᱱᱮᱱᱴ ᱠᱮᱫ ᱢᱮᱜᱮᱭᱟᱭ? ᱛᱟᱨ ᱢᱟᱱᱮ ᱟᱢᱟᱜ ᱫᱚ ᱱᱤᱥᱪᱚᱭ ᱪᱩᱪᱩᱡ ᱦᱮᱱᱟᱜ ᱛᱟᱢᱟ, ᱛᱚᱵᱮ ᱛᱚ ᱫᱮᱲ ᱯᱨᱮᱜᱱᱮᱱᱴ ᱠᱟᱜ ᱢᱮᱭᱟ, ᱵᱟᱠᱷᱟᱡ ᱰᱮᱠᱮ ᱨᱮ ᱫᱮᱲ ᱠᱟᱛᱮ ᱪᱤᱠᱟᱹᱛᱮᱢ ᱯᱨᱮᱜᱱᱮᱱᱴᱚᱜᱼᱟ? बात तो सही है। ᱫᱮᱲ ᱯᱨᱮᱜᱱᱮᱱᱴ ᱠᱮᱫ ᱢᱮᱭᱟ, ᱵᱷᱟᱹᱞᱤ ᱠᱮᱫ ᱢᱮᱭᱟ, ᱱᱤᱛᱚᱜ ᱫᱚᱢ ᱨᱟᱜ ᱮᱫᱟ ᱪᱤᱠᱟᱹᱭ ᱞᱟᱹᱜᱤᱫ? ᱟᱢᱟᱜ ᱥᱚᱯᱱᱚ ᱜᱮᱛᱚ ᱛᱟᱦᱮᱸ ᱠᱟᱱᱟ ᱡᱮ ᱫᱮᱲ ᱱᱩᱭ ᱯᱨᱮᱜᱱᱮᱱᱴ ᱮᱭᱟ, ᱱᱩᱭ ᱤᱧ ᱵᱟᱵᱟᱧ ᱡᱩᱛᱮᱭᱟ᱾ ᱛᱟᱦᱞᱮ ᱫᱮᱲ ᱯᱨᱮᱜᱱᱮᱱᱴ ᱠᱮᱫ ᱢᱮᱠᱷᱟᱱ ᱫᱚ ᱱᱤᱛᱚᱜ ᱫᱚ ᱵᱷᱟᱹᱞᱤ ᱠᱟᱛᱷᱟ ᱛᱚ, ᱠᱷᱩᱥᱤᱜ ᱢᱮ, ᱪᱮᱫ ᱛᱮᱢ ᱨᱟᱜ ᱮᱫᱟ? ᱴᱷᱤᱠ ᱵᱚᱞᱮᱪᱷᱤᱥ᱾ ᱩᱱᱤ ᱴᱷᱮᱡ ᱫᱮᱲ ᱪᱚᱢ ᱠᱷᱚᱡᱚᱜ ᱠᱟᱱ ᱛᱟᱦᱮᱱᱟ, ᱱᱤᱛᱚᱜ ᱫᱮᱲ ᱯᱨᱮᱜᱱᱮᱱᱴ ᱠᱟᱜ ᱢᱮᱭᱟ, ᱟᱫᱚ ᱪᱮᱫ ᱮᱢ ᱠᱷᱚᱡᱚᱜ ᱠᱟᱱᱟ? ᱱᱤᱛᱚᱜ ᱫᱚ ᱠᱷᱩᱥᱤᱜ ᱢᱮ, ᱱᱤᱛᱚᱜ ᱫᱚ ᱧᱮᱞᱮᱫ ᱢᱮ ᱨᱟᱜ ᱮᱫᱟ ᱨᱤᱞᱥ ᱨᱮ ᱦᱮᱡ ᱠᱟᱛᱮ᱾ ᱟᱢ ᱫᱚ ᱚᱱᱟ ᱜᱮᱛᱚᱢ ᱠᱷᱚᱡᱚᱜ ᱠᱟᱱ ᱛᱟᱦᱮᱱᱟ, ᱫᱮᱲ ᱯᱨᱮᱜᱱᱮᱱᱴ, ᱫᱮᱲ ᱯᱨᱮᱜᱱᱮᱱᱴ, ᱢᱟ ᱫᱮᱲ ᱯᱨᱮᱜᱱᱮᱱᱴ ᱠᱟᱜ ᱢᱮᱭᱟ᱾ ᱱᱤᱛᱚᱜ ᱫᱚ ᱜᱟᱹᱲ ᱢᱟᱨᱟᱣ ᱩᱱᱤ ᱨᱮᱱ ᱜᱤᱫᱽᱨᱟᱹ ᱤᱭᱟᱹᱭ ᱛᱟᱢ, ᱵᱩᱥᱟᱹᱜᱮᱢ ᱟᱨ ᱩᱱᱤ ᱨᱮᱱ ᱜᱤᱫᱽᱨᱟᱹ ᱦᱟᱨᱟᱭᱮᱢ᱾ বলেন কি? ᱩᱱᱤ ᱫᱚ ᱫᱮᱲ ᱤᱭᱟᱹ ᱠᱚᱣᱟᱭ, ᱯᱚᱣᱟᱛᱤ ᱠᱚᱣᱟᱭ, ᱵᱟᱥ ᱟᱨ ᱟᱲᱟᱜ ᱠᱟᱠᱚᱣᱟ᱾ ᱜᱤᱫᱽᱨᱟᱹ ᱛᱟᱨᱯᱚᱨᱮ ᱟᱢ ᱟᱹᱥᱩᱞᱮᱢ, ᱩᱱᱤ ᱫᱚ ᱵᱟᱵᱟ ᱫᱚ ᱵᱟᱭ ᱞᱮᱠᱷᱟᱜᱼᱟ ᱱᱤᱛᱚᱜ ᱫᱚ᱾ ᱟᱦᱟᱨᱮ, ᱠᱤ ᱠᱚᱱ? ᱠᱩᱲᱤ ᱫᱮᱲ ᱠᱚᱣᱟ ᱟᱨ ᱮᱴᱟᱜ ᱡᱟᱭᱜᱟ ᱨᱮ ᱤᱭᱟᱹ ᱚᱱᱟ ᱱᱤᱢᱵᱩ ᱨᱚᱥ ᱮ ᱤᱭᱟᱹᱭᱟᱭ, ᱜᱤᱰᱤᱭᱟᱭ᱾ ᱟᱨ ᱟᱢ ᱫᱚ ᱡᱟᱹᱱᱤᱡ ᱞᱟᱡ ᱨᱮᱜᱮ ᱜᱤᱰᱤ ᱟᱠᱟᱫ ᱢᱮᱭᱟ, ᱪᱩᱪᱩᱡ ᱵᱷᱤᱛᱨᱤ ᱨᱮᱜᱮ, ᱚᱱᱟ ᱞᱟᱹᱜᱤᱫ ᱛᱮᱢ ᱯᱨᱮᱜᱱᱮᱱᱴ ᱠᱟᱱᱟ᱾ ᱱᱤᱛᱚᱜ ᱫᱚ ᱩᱱᱤ ᱫᱚ ᱤᱭᱟᱹ ᱡᱤᱢᱢᱮᱫᱟᱨᱤ ᱫᱚ ᱵᱟᱭ ᱦᱟᱛᱟᱣᱟ᱾ ᱢᱟᱱᱮ ᱪᱮᱫ ᱞᱮᱠᱟᱱ ᱪᱷᱤᱸᱫᱽᱨᱤ, I mean ᱪᱷᱤᱸᱫᱽᱨᱟ, ᱡᱟᱦᱟᱱᱤᱡ ᱠᱟᱱ ᱜᱮ, ᱪᱮᱫ ᱞᱮᱠᱟᱱ ᱦᱚᱲ ᱠᱟᱱᱟᱢ ᱢᱟᱥᱮ? ᱯᱷᱟᱥᱴ ᱫᱚ ᱮᱥᱴᱤ ᱦᱮᱨᱮᱞᱟᱜ ᱛᱟᱭᱚᱢ ᱨᱮᱢ ᱯᱟᱲᱟᱣ ᱟᱠᱟᱱ ᱛᱟᱦᱮᱱᱟ᱾ ᱮᱥᱴᱤ ᱦᱮᱨᱮᱞᱮ ᱢᱮᱱᱮᱫ ᱛᱟᱦᱮᱱᱟ, ᱱᱩᱭ ᱥᱚᱸᱜᱮ ᱤᱧ ᱡᱟᱶᱟᱭᱚᱜᱼᱟ, ᱤᱧ ᱢᱟᱱᱮᱢ ᱥᱤᱸᱫᱩᱨ ᱟᱠᱟᱱ ᱛᱟᱦᱮᱱᱟ ᱩᱱᱤᱭᱟᱜ ᱧᱩᱛᱩᱢ ᱛᱮᱦᱚᱸ᱾ ᱜᱟᱭᱤᱥ, ᱤᱧ ᱫᱩᱧ ᱡᱟᱶᱟᱭᱮᱱᱟ ᱮᱥᱴᱤ ᱦᱮᱨᱮᱞ ᱥᱚᱸᱜᱮ᱾ ᱪᱮᱫ ᱞᱮᱠᱟ ᱧᱮᱞᱚᱜ ᱠᱟᱱᱟ ᱥᱤᱸᱫᱩᱨ ᱠᱟᱛᱮ? ᱱᱤᱛᱚᱜ ᱫᱚ ᱩᱱᱤᱢ ᱵᱟᱹᱜᱤᱭᱮᱫᱮ, ᱱᱤᱛᱚᱜ ᱫᱚ ᱡᱩᱱᱤ ᱥᱤᱱᱟᱜ ᱛᱟᱭᱚᱢ ᱨᱮᱢ ᱤᱭᱟᱹᱭᱮᱱᱟ᱾ ᱞᱟᱦᱟ ᱛᱮᱫᱚ ᱮᱥᱴᱤ ᱦᱮᱨᱮᱞᱮᱢ ᱫᱩᱞᱟᱹᱲᱟᱭ ᱠᱟᱱ ᱛᱟᱦᱮᱸᱫ, ᱱᱤᱛᱚᱜ ᱫᱚ ᱡᱩᱱᱤ ᱥᱤᱱᱟᱜ ᱞᱚᱡ ᱨᱮᱢ ᱤᱭᱟᱹᱭᱮᱱᱟ, ᱯᱷᱟᱥᱟᱣᱮᱱᱟ᱾ ᱩᱱᱤᱭᱟᱜ ᱞᱚᱡ ᱧᱮᱞᱛᱮ ᱱᱤᱛᱚᱜ ᱫᱚ ᱫᱩᱞᱟᱹᱲ ᱤᱭᱟᱹᱭᱮᱱ ᱛᱟᱢᱟ, ᱥᱟᱨᱥᱟᱣᱮᱱ ᱛᱟᱢᱟ᱾ ছি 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 ছি। ᱯᱷᱟᱥᱴ ᱮᱥᱴᱤ ᱦᱮᱨᱮᱞᱟᱜ ᱨᱩᱯ ᱧᱮᱞᱛᱮᱢ ᱯᱷᱟᱥᱟᱣᱮᱱᱟ, ᱱᱤᱛᱚᱜ ᱫᱚ ᱡᱩᱱᱤ ᱥᱤᱱᱟᱜ ᱨᱩᱯ ᱧᱮᱞᱛᱮᱢ ᱯᱷᱟᱥᱟᱣᱮᱱᱟ᱾ ᱢᱟᱱᱮ ᱪᱮᱫ ᱤᱧ ᱢᱮᱱᱟ, ᱟᱢ ᱫᱚ ᱪᱮᱫ ᱞᱮᱠᱟᱱ ᱟᱹᱭᱩ, ᱮᱢᱚᱱ ᱦᱮᱨᱮᱞᱮᱢ ᱯᱟᱞᱴᱟᱣᱮᱫ ᱠᱚᱣᱟ ᱡᱮᱢᱚᱱ ᱛᱤᱱᱟᱹᱜ ᱞᱮ ᱨᱳᱥᱴ ᱢᱮᱭᱟ ᱵᱷᱟᱭ, ᱪᱮᱫ ᱮᱢ ᱢᱮᱱᱟ, ᱟᱢ ᱫᱚ ᱥᱟᱱᱛᱟᱲ ᱥᱚᱢᱟᱡᱽ ᱫᱚᱢ ᱰᱩᱵᱩᱡ ᱪᱟᱵᱟ ᱠᱮᱫᱟ᱾ বলেন কি? ᱦᱮᱨᱮᱞ ᱦᱩᱭ ᱦᱮᱨᱮᱞ ᱥᱚᱸᱜᱮ ᱫᱮᱯᱮᱲ ᱥᱟᱱᱟᱭᱮᱫ ᱢᱮᱭᱟ, ᱱᱤᱱᱟᱹᱜ ᱜᱟᱱ ᱫᱚ ᱞᱟᱡᱟᱜ ᱢᱮ᱾ ᱪᱷᱤ, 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 ᱤᱧ ᱜᱮ ᱞᱟᱡᱟᱣ ᱤᱧ ᱟᱹᱭᱠᱟᱹᱣ ᱮᱫᱟ, ᱵᱟᱲᱟᱭᱟᱢ, ᱱᱚᱣᱟ ᱵᱷᱤᱰᱤᱭᱳ ᱠᱚᱨᱟᱣ ᱛᱮ᱾ ᱛᱟᱭ? ᱤᱧ ᱫᱚ ᱪᱮᱫ ᱥᱟᱱᱛᱟᱲ ᱥᱚᱢᱟᱡᱽ ᱰᱩᱵᱩᱡ ᱧᱮᱞᱛᱮ ᱟᱢ ᱫᱚ ᱨᱳᱥᱴ ᱫᱚ ᱦᱩᱭᱩᱜ ᱜᱮᱭᱟ, ᱛᱚ ᱚᱱᱟ ᱞᱟᱹᱜᱤᱫ ᱨᱳᱥᱴ ᱤᱧ ᱦᱮᱡ ᱮᱱᱟ᱾ ᱟᱢ ᱨᱳᱥᱴ ᱞᱟᱡᱟ ᱯᱟᱲᱟᱣ ᱟᱹᱭᱠᱟᱹᱣ ᱠᱟᱛᱮ ᱪᱤᱠᱟᱹᱭᱮᱱᱟ? ᱞᱟᱡᱟ ᱯᱟᱲᱟᱣ ᱥᱟᱭᱤᱰ ᱠᱟᱛᱮ ᱟᱢ ᱨᱳᱥᱴ ᱢᱮᱜᱮ ᱦᱩᱭᱩᱜ᱾ ᱛᱟᱣ ᱥᱚᱛᱛᱚ᱾ ᱠᱤᱪᱷᱩ ᱫᱤᱱ ᱞᱟᱦᱟ ᱨᱮ ᱵᱷᱟᱹᱞᱤ ᱵᱷᱟᱹᱞᱤ ᱠᱚᱱᱴᱮᱱᱴ ᱮᱢ ᱮᱢᱮᱫ ᱛᱟᱦᱮᱱᱟ, ᱡᱮᱢᱚᱱ ᱯᱟᱹᱧᱪᱤ ᱫᱷᱩᱛᱤ ᱤᱭᱟᱹ ᱵᱟᱸᱫᱮ ᱠᱟᱛᱮ ᱮᱢ ᱮᱱᱮᱡ ᱠᱟᱱ ᱛᱟᱦᱮᱱᱟ, ᱟᱞᱮ ᱦᱚᱸ ᱵᱷᱟᱹᱞᱤ ᱞᱮ ᱟᱹᱭᱠᱟᱹᱣᱮᱫ ᱛᱟᱦᱮᱱᱟ᱾ ᱠᱤᱱᱛᱩ ᱪᱮᱫ ᱠᱚ ᱢᱮᱱᱟ, ᱥᱮᱛᱟ ᱡᱟᱦᱟᱸ ᱛᱤᱱᱟᱹᱜ ᱤᱭᱟᱹ ᱜᱷᱤ ᱮᱢᱟᱭ ᱢᱮ ᱥᱮ, ᱩᱱᱤ ᱫᱚ ᱵᱟᱭ ᱦᱚᱡᱚᱢ ᱫᱟᱲᱮᱭᱟᱜᱼᱟ᱾ ᱴᱷᱤᱠ ᱛᱮᱢᱱᱤ ᱟᱢ ᱦᱚᱸ ᱟᱢᱟᱜ ᱟᱥᱞᱤ ᱨᱩᱯ ᱫᱚᱢ ᱩᱫᱩᱜ ᱠᱮᱫ ᱜᱮᱭᱟ᱾ ᱟᱫᱚ ᱪᱮᱫ ᱞᱮ ᱢᱮᱛᱟᱢᱟ, ᱟᱞᱮᱭᱟᱜ ᱜᱮ ᱞᱟᱡᱟ ᱥᱚᱨᱚᱢ ᱵᱚᱱ ᱟᱢ ᱨᱳᱥᱴ ᱮᱫ ᱢᱮᱭᱟᱞᱮ ᱰᱮᱞᱤ ᱰᱮᱞᱤ᱾ ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ᱾ ᱛᱤᱱᱟᱹᱜ ᱮᱢ ᱨᱳᱥᱴᱮᱭᱟ, ᱱᱩᱭᱟᱜ ᱞᱟᱡᱟ ᱥᱚᱨᱚᱢ ᱜᱮ ᱵᱟᱹᱱᱩᱜ ᱛᱟᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾